ᱚᱱᱟ ᱤᱭᱟᱹᱛᱮ ᱩᱱ ᱥᱚᱢᱚᱭ ᱵᱟᱠᱚ ᱥᱤ ᱦᱚᱪᱚᱭᱮᱫ ᱠᱚ ᱛᱟᱦᱮᱱᱟ᱾ ᱱᱚᱝᱠᱟ ᱦᱚᱸᱭ ᱢᱮᱱ ᱠᱮᱜᱼᱟ ᱡᱮ ᱟᱹᱰᱤᱜᱟᱱ ᱩᱱᱤ ᱦᱚᱸ ᱟᱡ ᱦᱚᱸᱭ ᱧᱮᱞ ᱟᱠᱟᱫ ᱠᱚᱣᱟ ᱡᱮ ᱟᱭᱩ ᱦᱚᱲ ᱦᱚᱸᱠᱚ ᱥᱤ ᱫᱟᱲᱮᱭᱟᱜ ᱜᱮᱭᱟ ᱚᱱᱟᱛᱮ, ᱥᱮ ᱪᱮᱫ ᱞᱮᱠᱟ? ᱚᱱᱟᱜᱮ ᱟᱫᱚ ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱮ ᱟᱯᱮ ᱡᱚᱛᱚ ᱠᱚᱧ ᱥᱟᱹᱜᱩᱱ ᱫᱟᱨᱟᱢ ᱯᱮᱭᱟ᱾ ᱛᱚ ᱡᱟᱦᱟᱸ ᱵᱷᱤᱰᱤᱭᱳᱧ ᱵᱮᱱᱟᱣ ᱞᱮᱫ ᱛᱟᱵᱚᱱᱟ ᱯᱟᱣᱟᱨ ᱣᱤᱰᱟᱨ ᱵᱟᱠᱷᱨᱟ ᱛᱮ, ᱯᱟᱣᱟᱨ ᱣᱤᱰᱟᱨ ᱛᱮ ᱢᱤᱫᱴᱮᱱ ᱵᱚᱭᱦᱟᱭ ᱥᱤᱭᱮᱫ ᱛᱟᱦᱮᱱᱟ, ᱛᱚ ᱩᱱᱤᱭᱟᱜ ᱵᱷᱤᱰᱤᱭᱳ ᱜᱤᱧ ᱵᱮᱱᱟᱣ ᱞᱮᱫᱼᱟ ᱟᱨ ᱩᱱᱤ ᱥᱟᱞᱟᱜ ᱦᱚᱸ ᱜᱮ ᱜᱟᱞᱢᱟᱨᱟᱣ ᱦᱩᱭ ᱞᱮᱱᱟ᱾ ᱛᱚ ᱡᱩᱫᱤ ᱚᱱᱟ ᱨᱮᱱᱟᱜ ᱧᱩᱛᱩᱢ ᱦᱟᱸᱜ ᱯᱟᱣᱟᱨ ᱣᱤᱰᱟᱨ ᱤᱧ ᱢᱮᱱᱮᱫᱼᱟ ᱡᱟᱦᱟᱸ, ᱚᱱᱟ ᱡᱩᱫᱤ ᱵᱷᱩᱞ ᱜᱮᱭᱟ ᱛᱚ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱡᱟᱦᱟᱸᱭ ᱠᱚᱫᱚ ᱱᱚᱣᱟ ᱦᱚᱸᱠᱚ ᱢᱮᱱᱮᱫᱼᱟ ᱡᱮ ᱚᱱᱟ ᱫᱚ ᱯᱟᱣᱟᱨ ᱴᱨᱮᱞᱟᱨ ᱠᱚ ᱢᱮᱛᱟᱜᱼᱟ, ᱛᱚ ᱯᱟᱣᱟᱨ ᱣᱤᱰᱟᱨ ᱠᱚ ᱢᱮᱛᱟᱜᱼᱟ ᱥᱮ ᱯᱟᱣᱟᱨ ᱴᱨᱮᱞᱟᱨ, ᱥᱮ ᱚᱠᱟᱴᱟᱜ ᱫᱚ ᱯᱟᱣᱟᱨ ᱣᱤᱰᱟᱨ ᱠᱚ ᱢᱮᱛᱟᱜᱼᱟ, ᱚᱠᱟᱴᱟᱜ ᱫᱚ ᱯᱟᱣᱟᱨ ᱴᱨᱮᱞᱟᱨ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱮ ᱤᱧ ᱡᱟᱦᱟᱸ ᱯᱟᱣᱟᱨ ᱣᱤᱰᱟᱨ ᱤᱧ ᱢᱮᱱᱮᱫᱼᱟ ᱱᱚᱣᱟ ᱫᱚ ᱵᱷᱩᱞ ᱜᱤᱧ ᱢᱮᱱᱮᱫᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱚᱱᱟ ᱵᱷᱤᱰᱤᱭᱳ ᱨᱮᱜᱮ ᱠᱚᱢᱮᱱᱴ ᱦᱮᱡ ᱟᱠᱟᱱ ᱛᱟᱵᱚᱱᱟ ᱟᱹᱰᱤᱜᱟᱱ, ᱟᱨ ᱟᱹᱰᱤᱜᱟᱱ ᱠᱩᱠᱞᱤ ᱠᱚ ᱠᱩᱞᱤ ᱟᱠᱟᱫ ᱛᱟᱵᱚᱱᱟ᱾ ᱟᱨ ᱢᱤᱫᱴᱮᱱ ᱠᱩᱠᱞᱤ ᱫᱚ ᱱᱚᱣᱟ ᱠᱚ ᱠᱩᱞᱤ ᱟᱠᱟᱫᱼᱟ, ᱡᱟᱦᱟᱸ ᱫᱚ ᱟᱹᱰᱤ ᱜᱮ ᱤᱢᱯᱚᱨᱴᱮᱱᱴ ᱠᱩᱠᱞᱤ ᱤᱧ ᱵᱩᱡᱷᱟᱹᱣ ᱠᱮᱜᱼᱟ, ᱡᱟᱦᱟᱸ ᱫᱚ ᱩᱱᱠᱩ ᱠᱚ ᱢᱮᱱ ᱠᱮᱜᱼᱟ ᱡᱮ ᱦᱮᱸ, ᱥᱤ ᱢᱟᱵᱚᱱ ᱥᱤ ᱜᱮᱭᱟ, ᱢᱮᱱᱠᱷᱟᱱ ᱡᱮ ᱠᱩᱲᱤ ᱦᱚᱲ ᱥᱮ ᱟᱭᱳ ᱦᱚᱲ ᱚᱱᱟ ᱛᱮᱠᱚ ᱥᱤ ᱫᱟᱲᱮᱭᱟᱜᱼᱟ ᱥᱮ ᱵᱟᱝ? ᱛᱚ ᱥᱟᱹᱨᱤᱜᱮ ᱱᱚᱣᱟ ᱢᱤᱫᱴᱮᱱ ᱟᱹᱰᱤ ᱤᱢᱯᱚᱨᱴᱮᱱᱴ ᱠᱩᱠᱞᱤ ᱠᱟᱱ ᱜᱮᱭᱟ, ᱪᱮᱫᱟᱜ ᱥᱮ ᱟᱵᱚ ᱥᱟᱱᱛᱟᱲ ᱥᱚᱢᱟᱡᱽ ᱨᱮ ᱡᱟᱦᱟᱸ ᱫᱚ ᱟᱭᱳ ᱦᱚᱲ ᱫᱚ ᱦᱟᱸᱜ ᱱᱟᱦᱮᱞ ᱛᱮ ᱥᱤ ᱨᱮᱱᱟᱜ ᱯᱟᱨᱢᱤᱥᱚᱱ ᱫᱚ ᱵᱟᱵᱚᱱ ᱮᱢ ᱠᱟᱜ ᱠᱚᱣᱟ, ᱛᱚ ᱚᱱᱟ ᱤᱭᱟᱹᱛᱮ ᱱᱟᱦᱮᱞ ᱛᱮᱫᱚ ᱵᱟᱠᱚ ᱥᱤᱭᱮᱫ ᱛᱟᱵᱚᱱ ᱛᱟᱦᱮᱱᱟ᱾ ᱦᱮᱸ, ᱡᱩᱫᱤ ᱡᱟᱦᱟᱸᱭ ᱠᱚᱨᱮ ᱡᱩᱫᱤ ᱠᱚ ᱥᱤ ᱠᱟᱜ ᱠᱷᱟᱱ ᱵᱟᱹᱧ ᱵᱟᱲᱟᱭᱟ, ᱢᱮᱱᱠᱷᱟᱱ ᱟᱞᱮ ᱥᱩᱨ ᱠᱚᱨᱮ ᱫᱚ ᱦᱟᱸᱜ, ᱟᱞᱮ ᱱᱚᱣᱟ ᱡᱮᱞᱟ ᱥᱩᱨ ᱠᱚᱨᱮ ᱫᱚ ᱥᱮ ᱡᱷᱟᱲᱠᱷᱚᱸᱰ ᱯᱚᱱᱚᱛ ᱨᱮ ᱯᱟᱞᱮ ᱚᱠᱟ ᱴᱷᱮᱡ ᱜᱮ ᱵᱟᱹᱧ ᱧᱮᱞ ᱟᱠᱟᱫᱼᱟ ᱡᱮ ᱦᱟᱸᱜ ᱟᱭᱳ ᱦᱚᱲ ᱱᱟᱦᱮᱞ ᱛᱮᱭ ᱥᱤᱭᱮᱜᱼᱟ, ᱰᱟᱝᱨᱟ ᱱᱟᱦᱮᱞ ᱛᱮᱭ ᱥᱤᱭᱮᱜᱼᱟ᱾ ᱢᱮᱱᱠᱷᱟᱱ ᱡᱟᱦᱟᱸ ᱱᱤᱛᱚᱜ ᱡᱟᱦᱟᱸ ᱢᱮᱥᱤᱱ ᱱᱟᱦᱮᱞ ᱡᱟᱦᱟᱸ ᱦᱮᱡ ᱟᱠᱟᱱᱟ, ᱡᱟᱦᱟᱸ ᱴᱨᱟᱠᱴᱟᱨ ᱥᱮ ᱯᱟᱣᱟᱨ ᱴᱨᱮᱞᱟᱨ ᱥᱮ ᱯᱟᱣᱟᱨ ᱣᱤᱰᱟᱨ, ᱱᱚᱣᱟ ᱠᱚᱛᱮ ᱡᱮ ᱥᱤ ᱫᱟᱲᱮᱭᱟᱜᱼᱟ ᱠᱚ ᱥᱮ ᱵᱟᱝ? ᱛᱚ ᱚᱱᱟ ᱞᱟᱹᱜᱤᱫ ᱛᱮ ᱤᱧ ᱯᱟᱱᱛᱮ ᱨᱮᱱᱟᱜ ᱤᱧ ᱠᱩᱨᱩᱢᱩᱴᱩ ᱠᱮᱜᱼᱟ, ᱚᱱᱟ ᱠᱩᱠᱞᱤ ᱨᱮᱱᱟᱜ ᱛᱮᱨᱟ ᱥᱟᱹᱨᱤ ᱜᱮ ᱠᱚ ᱥᱤ ᱫᱟᱲᱮᱭᱟᱜᱼᱟ ᱥᱮ ᱵᱟᱝ᱾ ᱤᱧ ᱛᱮᱦᱚᱸ ᱚᱯᱤᱱᱤᱭᱚᱱ ᱮᱢᱤᱧ ᱢᱮᱱᱮᱫ ᱛᱟᱦᱮᱱᱟ ᱟᱯᱮ ᱥᱟᱢᱟᱝ ᱨᱮ, ᱢᱮᱱᱠᱷᱟᱱ ᱤᱧ ᱢᱮᱱᱮᱫᱼᱟ ᱵᱟᱝ, ᱤᱧ ᱛᱮᱫᱚ ᱚᱯᱤᱱᱤᱭᱚᱱ ᱯᱩᱨᱟᱹᱯᱩᱨᱤ ᱫᱚ ᱵᱟᱹᱧ ᱮᱢᱟ᱾ ᱮᱱᱠᱟ ᱢᱟ ᱤᱧ ᱦᱚᱸᱧ ᱵᱩᱡᱷᱟᱹᱣᱮᱫ ᱜᱮᱭᱟ ᱢᱚᱴᱟᱢᱩᱴᱤ ᱫᱚ, ᱡᱟᱦᱟᱸ ᱤᱧ ᱟᱯᱱᱟᱨ ᱚᱱᱛᱚᱨ ᱛᱤᱧ ᱵᱩᱡᱷᱟᱹᱣ ᱮᱫᱟ᱾ ᱛᱚ ᱢᱤᱫ ᱵᱟᱨ ᱦᱚᱲᱤᱧ ᱠᱩᱞᱤ ᱠᱮᱫ ᱠᱚᱣᱟ, ᱢᱮᱱᱠᱷᱟᱱ ᱩᱱᱠᱩ ᱵᱷᱤᱰᱤᱭᱳ ᱫᱚ ᱵᱟᱠᱚ ᱵᱮᱱᱟᱣ ᱦᱚᱪᱚ ᱟᱹᱫᱤᱧᱟ, ᱵᱷᱤᱰᱤᱭᱳ ᱨᱮ ᱥᱚᱫᱚᱨᱚᱜ ᱵᱟᱝ ᱥᱟᱱᱟᱭᱮᱫ ᱠᱚᱣᱟ᱾ ᱛᱚ ᱩᱱᱠᱩ ᱡᱟᱦᱟᱸ ᱠᱚ ᱞᱟᱹᱭ ᱟᱹᱫᱤᱧᱟ, ᱚᱱᱟ ᱞᱮᱠᱟᱛᱮ ᱱᱚᱝᱠᱟ ᱠᱚ ᱞᱟᱹᱭ ᱟᱹᱫᱤᱧᱟ ᱡᱮ ᱦᱮᱸ, ᱥᱤ ᱫᱟᱲᱮᱭᱟᱜ ᱜᱮᱭᱟ ᱠᱚ᱾ ᱱᱟᱦᱮᱞ ᱛᱮᱫᱚ ᱵᱟᱠᱚ ᱥᱤ ᱫᱟᱲᱮᱭᱟᱜ ᱠᱟᱱ ᱛᱟᱦᱮᱱᱟ, ᱩᱱᱠᱩ ᱯᱟᱨᱢᱤᱥᱚᱱ ᱵᱟᱵᱚᱱ ᱮᱢ ᱠᱟᱜ ᱠᱚ ᱛᱟᱦᱮᱱᱟ ᱥᱟᱱᱛᱟᱲ ᱥᱚᱢᱟᱡᱽ ᱥᱮᱫ ᱠᱷᱚᱱ᱾ ᱢᱮᱱᱠᱷᱟᱱ ᱚᱱᱟ ᱯᱟᱣᱟᱨ ᱣᱤᱰᱟᱨ, ᱯᱟᱣᱟᱨ ᱴᱨᱮᱞᱟᱨ ᱠᱚᱛᱮ, ᱴᱨᱟᱠᱴᱟᱨ ᱠᱚᱛᱮ ᱫᱚᱠᱚ ᱥᱤ ᱫᱟᱲᱮᱭᱟᱜ ᱜᱮᱭᱟ᱾ ᱚᱱᱟ ᱫᱚ ᱱᱚᱣᱟ ᱰᱟᱝᱨᱟ ᱛᱮᱫᱚ ᱵᱟᱠᱚ ᱥᱤᱭᱮᱫᱟ ᱦᱟᱸᱜ, ᱱᱟᱦᱮᱞ ᱛᱮᱦᱚᱸ ᱵᱟᱠᱚ ᱥᱤᱭᱮᱫᱼᱟ᱾ ᱚᱱᱟ ᱫᱚ ᱢᱮᱥᱤᱱ ᱠᱟᱱᱟ, ᱚᱱᱟᱛᱮ ᱚᱱᱟ ᱛᱮᱫᱚ ᱠᱚ ᱥᱤ ᱫᱟᱲᱮᱭᱟᱜ ᱜᱮᱭᱟ᱾ ᱟᱨ ᱢᱤᱫᱴᱮᱱ ᱵᱟᱹᱦᱩ ᱠᱩᱲᱤ ᱱᱚᱝᱠᱟ ᱦᱚᱸᱭ ᱢᱮᱱ ᱠᱮᱜᱼᱟ ᱡᱮ ᱟᱹᱰᱤᱜᱟᱱ ᱩᱱᱤ ᱦᱚᱸ ᱟᱡ ᱦᱚᱸᱭ ᱧᱮᱞ ᱟᱠᱟᱫ ᱠᱚᱣᱟ ᱡᱮ ᱥᱤᱭᱮᱫᱟ ᱠᱚ, ᱟᱹᱰᱤᱜᱟᱱ ᱴᱷᱮᱡ ᱠᱚ ᱥᱤᱭᱮᱫᱟ᱾ ᱟᱨ ᱱᱚᱝᱠᱟ ᱩᱱᱤ ᱠᱟᱛᱷᱟᱭ ᱢᱮᱱ ᱠᱮᱜᱼᱟ ᱡᱮ ᱱᱤᱛᱚᱜ ᱱᱚᱣᱟ ᱢᱮᱥᱤᱱ ᱩᱰᱩᱠᱮᱱ ᱛᱮ ᱟᱹᱰᱤ ᱥᱩᱵᱤᱫᱷᱟ ᱦᱩᱭᱱᱟ᱾ ᱟᱭᱳ ᱦᱚᱲ ᱦᱚᱸ ᱵᱟᱲᱜᱮ ᱠᱚᱨᱮ ᱠᱚ ᱥᱤ ᱫᱟᱲᱮᱭᱟᱜ ᱠᱟᱱᱟ ᱥᱮ ᱠᱷᱮᱛ ᱦᱚᱸ ᱠᱚ ᱥᱤ ᱫᱟᱲᱮᱭᱟᱜ ᱠᱟᱱᱟ᱾ ᱡᱩᱫᱤ ᱩᱱᱤ ᱨᱮᱱ ᱵᱟᱵᱟ ᱦᱚᱲ ᱡᱩᱫᱤ ᱠᱟᱹᱢᱤ ᱪᱟᱞᱟᱣ ᱟᱠᱟᱱ ᱨᱮᱦᱚᱸ, ᱩᱱᱤ ᱥᱤ ᱫᱟᱲᱮᱭᱟᱜ ᱠᱟᱱᱟ᱾ ᱩᱱᱤ ᱡᱩᱫᱤ ᱚᱱᱛᱮ ᱠᱟᱹᱢᱤ ᱥᱮᱫ ᱨᱮᱦᱚᱸᱭ ᱩᱱᱤ ᱠᱟᱹᱢᱤᱭᱮᱫ ᱛᱟᱹᱠᱤᱱᱟ, ᱯᱚᱭᱥᱟᱭ ᱟᱨᱡᱟᱣ ᱮᱫᱟ, ᱱᱚᱛᱮ ᱱᱩᱭ ᱦᱚᱸ, ᱱᱩᱭ ᱟᱭᱳ ᱦᱚᱲ ᱜᱮ ᱥᱤ ᱠᱟᱛᱮ ᱱᱚᱛᱮᱭ ᱨᱚᱦᱚᱭᱮᱫᱼᱟ ᱥᱮ ᱡᱟᱦᱟᱱᱟᱜ ᱥᱚᱵᱽᱡᱤ ᱠᱚᱦᱚᱸᱭ ᱪᱟᱥᱮᱫᱼᱟ᱾ ᱛᱚ ᱚᱱᱠᱟ ᱠᱟᱛᱷᱟ ᱩᱱᱤ ᱥᱮᱫ ᱠᱷᱚᱱ ᱫᱚ ᱦᱮᱡ ᱮᱱᱟ᱾ ᱛᱚ ᱮᱱᱛᱮ ᱨᱮᱦᱚᱸ ᱤᱧ ᱢᱚᱱᱮᱨᱮ ᱰᱟᱣᱩᱴ ᱤᱧ ᱵᱩᱡᱷᱟᱹᱣ ᱠᱮᱜᱼᱟ, ᱢᱮᱱᱫᱟᱹᱧ ᱡᱩᱫᱤ ᱱᱚᱣᱟ ᱠᱚ ᱚᱯᱤᱱᱤᱭᱚᱱ ᱜᱮ ᱦᱟᱸᱜ ᱦᱚᱲ ᱠᱚ ᱴᱷᱮᱱᱤᱧ ᱥᱚᱫᱚᱨ ᱮᱫᱟ, ᱛᱚ ᱦᱩᱭ ᱫᱟᱲᱮᱭᱟᱜᱼᱟ ᱦᱚᱲ ᱵᱷᱩᱞ ᱠᱚ ᱢᱟᱱᱟᱣ ᱛᱤᱧᱟᱹ᱾ ᱟᱹᱰᱤᱜᱟᱱ ᱥᱚᱢᱟᱡᱽ ᱥᱩᱥᱟᱹᱨᱤᱭᱟᱹ ᱢᱮᱱᱟᱜ ᱠᱚᱣᱟ ᱡᱟᱦᱟᱸᱭ ᱠᱚ ᱢᱮᱱᱟ ᱱᱚᱣᱟ ᱫᱚ ᱟᱢ ᱵᱟᱹᱲᱤᱡ ᱢᱮᱥᱮᱡᱽ ᱮᱢ ᱯᱟᱥᱱᱟᱣ ᱮᱫᱟ, ᱵᱟᱹᱲᱤᱡ ᱠᱟᱛᱷᱟᱢ ᱯᱟᱥᱱᱟᱣ ᱮᱫᱟ᱾ ᱚᱱᱟ ᱤᱭᱟᱹᱛᱮ ᱤᱧ ᱢᱤᱫ ᱵᱟᱨ ᱥᱚᱢᱟᱡᱽ ᱥᱩᱥᱟᱹᱨᱤᱭᱟᱹ ᱠᱚ ᱥᱟᱞᱟᱜ ᱦᱚᱸᱧ ᱜᱟᱞᱢᱟᱨᱟᱣ ᱠᱮᱜᱼᱟ᱾ ᱱᱚᱣᱟ ᱟᱯᱮᱧ ᱟᱸᱡᱚᱢ ᱯᱮ ᱠᱟᱱᱟ, ᱟᱸᱡᱚᱢ ᱯᱮ, ᱚᱱᱟ ᱛᱟᱭᱚᱢ ᱟᱨᱦᱚᱸ ᱵᱚᱱ ᱜᱟᱞᱢᱟᱨᱟᱣᱟ᱾ ᱟᱨ ᱢᱤᱫᱴᱮᱡ ᱠᱩᱠᱞᱤ ᱛᱟᱦᱮᱸ ᱠᱟᱱᱟ, ᱢᱟᱥᱮ᱾ ᱦᱮᱸ, ᱪᱮᱫ ᱞᱮᱠᱟᱱᱟᱜ ᱠᱩᱠᱞᱤ? ᱱᱚᱣᱟ ᱦᱩᱲᱩ ᱨᱚᱦᱚᱭ ᱵᱟᱠᱷᱨᱟ ᱛᱮᱜᱮ᱾ ᱦᱮᱸ᱾ ᱚᱱᱟ ᱫᱚ ᱱᱚᱣᱟ ᱢᱤᱫᱴᱮᱱ ᱦᱚᱞᱟ ᱵᱷᱤᱰᱤᱭᱳᱧ ᱵᱮᱱᱟᱣ ᱞᱮᱫᱟ᱾ ᱦᱮᱸ᱾ ᱟᱫᱚ ᱚᱱᱟ ᱱᱟᱦᱮᱞ ᱵᱟᱠᱷᱨᱟ ᱛᱤᱧ ᱩᱫᱩᱜ ᱞᱮᱫᱟ, ᱚᱱᱟ ᱡᱟᱦᱟᱸ ᱱᱤᱛᱚᱜ ᱢᱮᱥᱤᱱ ᱵᱟᱠᱚ ᱵᱮᱱᱟᱣ ᱠᱟᱫᱟ, ᱚᱱᱟ ᱦᱚᱲ, ᱚᱱᱟ ᱦᱮᱱᱰᱮᱞ ᱥᱟᱵ ᱠᱟᱛᱮᱢ ᱥᱤᱭᱟ, ᱚᱱᱟ ᱠᱟᱹᱴᱤᱡ ᱱᱟᱦᱮᱞ᱾ ᱦᱮᱸ᱾ ᱴᱨᱟᱠᱴᱟᱨ ᱞᱮᱠᱟᱱᱟᱜ ᱜᱮ ᱵᱚᱞᱮ, ᱢᱤᱱᱤ ᱴᱨᱟᱠᱴᱟᱨ ᱠᱷᱚᱡ ᱠᱷᱩᱵ ᱢᱤᱱᱤ ᱴᱨᱟᱠᱴᱟᱨ᱾ ᱦᱮᱸ, ᱦᱮᱸ᱾ ᱟᱫᱚ ᱚᱱᱟᱨᱮ ᱠᱩᱠᱞᱤ ᱢᱤᱫᱴᱮᱱ ᱦᱮᱡ ᱟᱠᱟᱱᱟ, ᱟᱭᱳ ᱦᱚᱲ ᱫᱚᱠᱚ ᱥᱤ ᱫᱟᱲᱮᱭᱟᱜᱼᱟ ᱥᱮ ᱵᱟᱝ ᱚᱱᱟᱛᱮ? ᱱᱚᱣᱟ ᱛᱮ ᱵᱟᱝ? ᱦᱮᱸ, ᱦᱮᱸ, ᱵᱚᱞᱮ, ᱦᱮᱸ, ᱱᱚᱣᱟ ᱡᱟᱦᱟᱸ ᱮᱱᱛᱮ ᱢᱮᱥᱤᱱ ᱡᱟᱦᱟᱸ ᱦᱮᱡ ᱟᱠᱟᱱᱟ, ᱢᱮᱥᱤᱱ ᱛᱮ᱾ ᱵᱟ, ᱠᱚ ᱥᱤ ᱫᱟᱲᱮᱭᱟᱜ ᱜᱮᱭᱟ ᱠᱚ᱾ ᱦᱮᱸ ᱛᱚ, ᱥᱮ ᱴᱨᱟᱠᱴᱟᱨ ᱦᱚᱸ ᱵᱚᱞᱮ, ᱴᱨᱟᱠᱴᱟᱨ ᱡᱮᱥᱮ ᱞᱟᱹᱴᱩ ᱴᱨᱟᱠᱴᱟᱨ ᱢᱮᱱᱟᱜᱼᱟ, ᱚᱱᱟ᱾ ᱴᱨᱟᱠᱴᱟᱨ, ᱦᱮᱸ ᱛᱚ, ᱪᱮᱫᱟᱜ ᱡᱮ ᱠᱚ ᱴᱨᱟᱠᱴᱟᱨ ᱠᱚᱛᱮ ᱠᱚ ᱥᱤᱭᱮᱫ ᱠᱚ ᱡᱮ, ᱚᱱᱟ ᱛᱮᱜᱮ ᱛᱚ ᱚᱱᱟ ᱢᱟᱧ ᱢᱮᱱ ᱠᱮᱫ ᱤᱧ᱾ ᱚ᱾ ᱦᱮᱸ ᱥᱮ, ᱢᱟᱱᱮ ᱱᱚᱣᱟ ᱛᱮᱫ ᱜᱮ ᱵᱟᱝᱟ, ᱢᱟᱱᱮ ᱱᱚᱣᱟ ᱨᱮᱫᱚ ᱢᱤᱫᱴᱮᱱ ᱪᱮᱫ ᱥᱟᱭᱮᱱᱴᱤᱯᱷᱤᱠ ᱵᱟᱥᱛᱚᱵᱤᱠ ᱮᱯᱷᱮᱠᱴ ᱛᱮ ᱪᱮᱫ ᱛᱟᱦᱮᱸ ᱠᱟᱱᱟ ᱡᱮ ᱩᱱᱠᱩ ᱡᱩᱫᱤ ᱦᱚᱲᱢᱚ ᱠᱚ ᱱᱟᱦᱮᱞ ᱠᱚ ᱥᱤᱭᱟ ᱥᱮ, ᱦᱮᱸ᱾ ᱡᱟᱦᱟᱸ ᱠᱟᱲᱜᱟ ᱠᱟᱲᱜᱩ ᱠᱚ ᱚᱛᱟᱭᱟ ᱦᱚᱲᱢᱚ ᱨᱮ, ᱩᱱᱠᱩ ᱟᱥᱟᱨ ᱯᱟᱲᱟᱣ ᱫᱟᱲᱮᱭᱟᱛᱟ ᱠᱚᱣᱟ᱾ ᱦᱮᱸ, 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 ᱦᱮᱸ᱾ ᱦᱮᱸ ᱥᱮ? ᱦᱮᱸ᱾ ᱚᱱᱟ ᱤᱭᱟᱹᱛᱮ ᱩᱱ ᱥᱚᱢᱚᱭ ᱵᱟᱠᱚ ᱥᱤ ᱦᱚᱪᱚᱭᱮᱫ ᱠᱚ ᱛᱟᱦᱮᱱᱟᱠᱚ ᱩᱱᱠᱩ, ᱡᱟᱦᱟᱸ ᱠᱚᱨᱮ ᱫᱚ ᱜᱟᱰᱟ ᱠᱚᱨᱮ ᱡᱟᱦᱟᱸᱴᱟᱜ ᱫᱚ ᱡᱮᱴᱠᱮ ᱧᱚᱜ ᱜᱮᱭᱟ ᱦᱟᱥᱟ, ᱚᱱᱟ ᱜᱩᱸᱰᱟᱹ ᱞᱟᱜᱟᱫ ᱛᱮᱫᱚ ᱟᱹᱰᱤ ᱛᱷᱚᱲᱟ ᱫᱟᱲᱮ ᱧᱚᱜ ᱞᱟᱜᱟᱣ ᱦᱩᱭᱩᱜᱚᱜ ᱠᱟᱱ ᱛᱟᱦᱮᱸᱱ᱾ ᱦᱮᱸ᱾ ᱦᱮᱸ, ᱛᱚ ᱟᱫᱚ ᱩᱱ ᱥᱚᱢᱚᱭ ᱦᱚᱲᱢᱚ ᱨᱮ ᱦᱟᱢᱟᱞ ᱦᱚᱲᱢᱚ ᱮᱢᱟᱱ ᱠᱚᱠᱚ ᱛᱟᱦᱮᱱᱟ, ᱥᱮ ᱠᱤᱪᱷᱩ ᱜᱟᱱ 2-3 ᱢᱟᱹᱦᱱᱟᱹ ᱢᱮᱱᱟᱜ ᱟᱠᱟᱫᱟ, ᱚᱱᱟ ᱤᱭᱟᱹᱛᱮ ᱱᱚᱣᱟ ᱠᱚ ᱠᱷᱚᱱᱟᱜ ᱫᱚ ᱩᱱᱠᱩ ᱠᱚ ᱥᱟᱦᱟᱣ ᱟᱠᱟᱫ ᱠᱚᱣᱟ ᱠᱚ᱾ ᱦᱮᱸ, ᱦᱮᱸ, ᱦᱮᱸ᱾ ᱟᱫᱚ ᱡᱩᱫᱤ ᱡᱟᱦᱟᱸᱭ ᱴᱨᱟᱠᱴᱟᱨ ᱮᱢᱟᱱ ᱛᱮ ᱢᱮᱥᱤᱱ ᱛᱮᱠᱚ ᱪᱟᱹᱞᱩᱭ ᱫᱟᱠᱚ, ᱚᱱᱟ ᱠᱚᱫᱚ ᱠᱚ ᱪᱟᱹᱞᱩ ᱫᱟᱲᱮᱭᱟᱜ ᱜᱮᱭᱟ ᱠᱚ᱾ ᱪᱮᱫ ᱠᱚᱠᱚ ᱫᱳᱥ ᱠᱮᱫ ᱛᱮ ᱩᱱᱠᱩ ᱫᱚᱠᱚ ᱚᱪᱚᱜ ᱠᱮᱫ ᱠᱚᱣᱟ᱾ ᱟᱫᱚ ᱚᱱᱟᱛᱮ ᱵᱟᱠᱚ ᱥᱩᱨ ᱦᱚᱪᱚ ᱠᱟᱱ ᱛᱟᱦᱮᱱᱟ ᱟᱭᱢᱟ ᱫᱤᱱ ᱫᱷᱟᱹᱵᱤᱡ ᱡᱟᱦᱮᱨ ᱦᱚᱸ᱾ ᱡᱮ ᱟᱯᱮ ᱫᱚ ᱡᱟᱦᱮᱨ ᱥᱮᱫ ᱜᱮ ᱟᱞᱚᱯᱮ ᱦᱤᱡᱩᱜᱼᱟ᱾ ᱟᱯᱮ ᱫᱚᱯᱮ ᱜᱟᱲᱵᱟᱲᱟᱣ ᱫᱟ᱾ ᱟᱫᱚ ᱚᱱᱟᱛᱮ ᱟᱹᱰᱤ ᱫᱤᱱ ᱫᱷᱟᱹᱵᱤᱡ ᱱᱤᱛ ᱦᱚᱸ ᱡᱟᱦᱮᱨ ᱚᱱᱠᱟ ᱦᱮᱱᱟᱜᱼᱟ ᱡᱮ ᱡᱟᱦᱮᱨ ᱛᱮ ᱜᱚᱜᱚ ᱦᱚᱲ ᱵᱟᱠᱚ ᱪᱟᱞᱟᱣ ᱦᱚᱪᱚ ᱠᱚᱣᱟ᱾ ᱢᱮᱱᱠᱷᱟᱱ ᱚᱱᱟ ᱠᱚ ᱡᱤᱱᱤᱥ, ᱡᱟᱦᱟᱸ ᱨᱚᱲᱟᱜ ᱡᱤᱱᱤᱥ ᱫᱚ ᱱᱤᱛᱚᱜ ᱫᱚ ᱵᱟᱹᱭ ᱵᱟᱹᱭ ᱛᱮᱠᱚ ᱛᱷᱩᱠᱩᱢ ᱠᱟᱜ ᱠᱟᱱᱟ ᱟᱨ ᱡᱚᱛᱚ ᱦᱚᱲ ᱢᱤᱫ ᱛᱮ ᱛᱟᱲᱟᱢ ᱨᱮᱭᱟᱜ ᱠᱚ ᱪᱮᱥᱴᱟᱭᱮᱫᱟ᱾ ᱟᱨᱦᱚᱸ ᱦᱚᱞᱟ ᱢᱟᱦᱫᱮᱨ ᱜᱮ ᱧᱮᱞ ᱮᱱᱟ, ᱩᱱᱤ ᱪᱤᱞᱤ ᱢᱩᱨᱢᱩᱭ ᱛᱟᱦᱮᱸ ᱠᱟᱱᱟ ᱦᱟᱸᱜ, ᱩᱱᱤ ᱥᱟᱹᱲᱤᱢᱮ ᱫᱟᱵ ᱟᱠᱟᱫᱟ᱾ ᱦᱮᱸ᱾ ᱟᱫᱚ ᱚᱱᱟ ᱫᱚ ᱞᱟᱦᱟ ᱛᱮᱱᱟᱜ ᱠᱟᱛᱷᱟ ᱠᱟᱱᱟ, ᱟᱨ ᱡᱟᱦᱟᱸ ᱟᱫᱚ ᱚᱱᱟ ᱞᱟᱦᱟ ᱤᱥᱩ ᱛᱟᱦᱮᱸ ᱠᱟᱱᱟ, ᱚᱱᱟ ᱠᱷᱟᱹᱛᱤᱨ ᱛᱮ ᱦᱚᱲ ᱠᱚ ᱨᱟᱸᱜᱟᱣ ᱞᱮᱱᱟ, ᱚᱱᱟ ᱠᱷᱟᱹᱛᱤᱨ ᱛᱮ ᱵᱟᱨᱚᱱ ᱛᱟᱦᱮᱸ ᱠᱟᱱᱟ᱾ ᱢᱮᱱᱠᱷᱟᱱ ᱚᱱᱠᱟᱱᱟᱜ ᱫᱚ ᱡᱟᱦᱟᱱᱟᱜ ᱨᱮᱥᱴᱨᱤᱠᱴ ᱫᱚ ᱤᱧ ᱫᱚ ᱵᱟᱹᱧ ᱢᱮᱛᱟᱜ ᱠᱟᱱᱟ᱾ ᱡᱮ ᱞᱟᱹᱠᱛᱤᱭᱟᱜ ᱨᱮᱫᱚ ᱠᱟᱹᱢᱤ ᱫᱟᱲᱮᱭᱟᱜ ᱜᱮᱭᱟ ᱠᱚ᱾ ᱚᱱᱠᱟᱱᱟᱜ ᱨᱮᱥᱴᱨᱤᱠᱴ ᱫᱚ ᱵᱟᱹᱱᱩᱜᱼᱟ ᱱᱤᱛᱚᱜ ᱫᱚ ᱪᱮᱫ ᱦᱚᱸ᱾ ᱟᱫᱚ ᱤᱧᱟᱹᱜ ᱫᱚ ᱤᱱᱟᱹᱜᱮ ᱢᱮᱱ ᱛᱤᱧ ᱫᱚ, ᱵᱚᱞᱮ ᱡᱟᱦᱟᱱᱟᱜ ᱨᱮᱥᱴᱨᱤᱠᱴ ᱫᱚ ᱵᱟᱹᱱᱩᱜᱼᱟ, ᱡᱩᱫᱤ ᱞᱟᱹᱠᱛᱤ ᱯᱟᱲᱟᱜ ᱠᱟᱱᱟ ᱮᱱᱠᱷᱟᱱ ᱠᱟᱹᱢᱤ ᱫᱟᱲᱮᱭᱟᱜ ᱜᱮᱭᱟ᱾ ᱦᱮᱞᱳ᱾ ᱡᱚᱦᱟᱨ ᱜᱮ ᱜᱚᱝᱠᱮ᱾ ᱦᱮᱸ, ᱡᱚᱦᱟᱨ ᱜᱮ᱾ ᱚ, ᱱᱚᱛᱮ ᱟᱵᱚᱨᱮᱱ ᱡᱟᱦᱟᱸᱭ ᱥᱟᱵᱥᱠᱨᱟᱭᱵᱟᱨ ᱠᱟᱱᱟ ᱠᱚ ᱟᱨ ᱵᱷᱤᱭᱩᱣᱟᱨ ᱠᱟᱱᱟ ᱠᱚ᱾ ᱦᱮᱞᱳ᱾ ᱦᱮᱸ, ᱦᱮᱸ ᱛᱚ᱾ ᱦᱮᱸ, ᱩᱱᱠᱩ ᱥᱮᱫ ᱠᱷᱚᱡ ᱢᱤᱫᱴᱮᱱ ᱠᱩᱠᱞᱤ ᱦᱤᱡᱩᱜ ᱠᱟᱱ ᱛᱟᱦᱮᱱᱟ ᱡᱮ, ᱵᱚᱞᱮ, ᱡᱟᱦᱟᱸ ᱱᱤᱛᱚᱜ ᱥᱚᱨᱟᱵᱚᱱ ᱪᱟᱞᱟᱜ ᱠᱟᱱᱟ ᱱᱤᱛ ᱫᱚ, ᱟᱫᱚ ᱱᱤᱛᱚᱜ ᱫᱚ ᱪᱟᱥᱵᱟᱥ ᱦᱩᱭᱩᱜ ᱠᱟᱱᱟ ᱛᱚ, ᱦᱩᱲᱩ ᱪᱟᱥ᱾ ᱦᱮᱸ, ᱦᱮᱸ, ᱦᱮᱸ᱾ ᱦᱮᱸ, ᱟᱫᱚ ᱢᱟᱱᱮ ᱩᱱᱠᱩᱣᱟᱜ ᱠᱩᱠᱞᱤ ᱫᱚ ᱱᱚᱣᱟ ᱜᱮ, ᱦᱚᱞᱟ ᱢᱤᱫᱴᱮᱱ ᱵᱷᱤᱰᱤᱭᱳᱧ ᱟᱯᱞᱳᱰ ᱞᱮᱫᱟ ᱤᱭᱟᱹᱨᱮ, ᱪᱮᱱᱮᱞ ᱨᱮ᱾ ᱟᱪᱪᱷᱟ, ᱟᱪᱪᱷᱟ᱾ ᱟᱫᱚ ᱚᱱᱟ ᱫᱚ ᱱᱚᱣᱟ ᱤᱭᱟᱹ ᱨᱮᱱᱟᱜ, ᱡᱟᱦᱟᱸ ᱴᱨᱟᱠᱴᱟᱨ, ᱚᱱᱟ ᱠᱟᱹᱴᱤᱡ ᱴᱨᱟᱠᱴᱟᱨ, ᱡᱟᱦᱟᱸ ᱴᱨᱟᱠᱴᱟᱨ ᱫᱚ ᱥᱮ ᱯᱟᱣᱟᱨ ᱣᱤᱰᱟᱨ ᱠᱚ ᱢᱮᱛᱟᱜ ᱠᱟᱱᱟ, ᱚᱱᱟ ᱛᱤ ᱛᱮ ᱡᱟᱦᱟᱸ ᱠᱚ ᱪᱟᱞᱟᱣᱟ, ᱚᱱᱟ ᱱᱟᱦᱮᱞ ᱴᱟᱜ ᱢᱮᱥᱤᱱ᱾ ᱦᱮᱸ, ᱦᱮᱸ, ᱦᱮᱸ᱾ ᱟᱫᱚ ᱚᱱᱟ ᱨᱮᱜᱮ ᱠᱩᱠᱞᱤ ᱫᱚ ᱱᱚᱣᱟ ᱦᱮᱡ ᱮᱱᱟ ᱡᱮ, ᱟᱭᱳ ᱦᱚᱲ ᱦᱚᱸᱠᱚ ᱥᱤ ᱫᱟᱲᱮᱭᱟᱜ ᱜᱮᱭᱟ ᱚᱱᱟᱛᱮ, ᱥᱮ ᱪᱮᱫ ᱞᱮᱠᱟ? ᱚᱱᱟᱜᱮ ᱟᱫᱚ ᱟᱢ ᱴᱷᱮᱡ ᱠᱩᱠᱞᱤ ᱵᱚᱞᱮ, ᱟᱫᱚ ᱱᱚᱣᱟ ᱜᱮ ᱦᱟᱸᱜ ᱤᱭᱟᱹ ᱥᱮ ᱢᱟᱱᱮ ᱫᱤᱥᱚᱢ ᱦᱚᱲ ᱠᱚᱧ ᱟᱸᱡᱚᱢ ᱟᱠᱚᱣᱟ ᱦᱟᱸᱜ ᱵᱚᱞᱮ᱾ ᱦᱮᱸ, ᱟᱪᱪᱷᱟ, ᱟᱪᱪᱷᱟ, ᱦᱮᱸ᱾ ᱦᱮᱸ, ᱛᱚ ᱱᱚᱣᱟ ᱫᱚ ᱢᱮᱥᱤᱱ ᱪᱤᱡᱽ ᱦᱩᱭᱱᱟ ᱥᱮ? ᱦᱮᱸ᱾ ᱦᱮᱸ, ᱱᱚᱣᱟ ᱫᱚ ᱢᱮᱥᱤᱱ ᱠᱟᱱᱟ᱾ ᱢᱮᱥᱤᱱ ᱨᱮᱱᱟᱜ ᱟᱫᱷᱟᱨ ᱛᱮᱫᱚ ᱵᱚᱞᱮ ᱢᱮᱱ ᱞᱮᱠᱷᱟᱡ ᱫᱚ ᱱᱮᱛᱟᱨ ᱫᱚ ᱠᱚ ᱫᱟᱲᱮᱭᱟᱜ ᱜᱮᱭᱟ ᱠᱚ᱾ ᱦᱮᱸ᱾ ᱟᱵᱚ ᱫᱚ ᱱᱚᱣᱟ ᱰᱟᱝᱨᱟ ᱱᱟᱦᱮᱞ ᱫᱚ ᱛᱮ ᱢᱮᱱ ᱠᱚ ᱠᱟᱲᱵᱟ ᱫᱚ ᱜᱚᱜᱚ ᱛᱟᱠᱚ ᱫᱚ ᱵᱟᱠᱚ ᱥᱟᱵᱟ᱾ ᱦᱮᱸ᱾ ᱦᱮᱸ᱾ ᱟᱨ ᱱᱚᱣᱟ, ᱟᱨ ᱱᱚᱣᱟ ᱫᱚ ᱢᱮᱥᱤᱱᱟᱨᱤ ᱪᱤᱡᱽ ᱦᱩᱭᱱᱟ, ᱱᱚᱣᱟ ᱛᱮᱫᱚ ᱵᱚᱞᱮ ᱦᱩᱭᱩᱜ ᱜᱮᱭᱟ᱾ ᱦᱮᱸ, ᱦᱩᱭᱩᱜ ᱜᱮᱭᱟ᱾ ᱦᱮᱸ᱾ ᱟᱨ ᱡᱮᱢᱚᱱ ᱴᱨᱟᱠᱴᱟᱨ ᱦᱩᱭᱱᱟ, ᱴᱨᱟᱠᱴᱟᱨ ᱦᱚᱸᱛᱚ ᱛᱟᱦᱞᱮ ᱠᱚ ᱪᱟᱞᱟᱣ ᱫᱟᱲᱮᱭᱟᱜ ᱜᱮᱭᱟ᱾ ᱴᱨᱟᱠᱴᱚᱨ ᱠᱚᱠᱚ ᱪᱟᱞᱟᱣ ᱫᱟᱲᱮᱭᱟᱜ ᱜᱮᱭᱟ ᱠᱚ᱾ ᱱᱮᱛᱟᱨ ᱫᱚ ᱚᱱᱠᱟ ᱵᱚᱦᱩᱛ ᱠᱚ ᱮᱢᱚᱜ ᱠᱟᱱᱟ ᱠᱚ, ᱱᱤᱛᱚᱜ ᱫᱚ ᱚᱱᱟ ᱜᱨᱩᱯ ᱠᱚᱦᱚᱸ ᱠᱚ ᱪᱟᱞᱟᱣ ᱫᱟᱠᱚ᱾ ᱦᱮᱸ᱾ ᱩᱰᱩᱠ ᱫᱟᱠᱚ᱾ ᱛᱚ ᱚᱱᱠᱟ ᱦᱚᱱᱦᱟᱨ ᱜᱚᱜᱚ ᱛᱟᱠᱚ ᱫᱚ ᱠᱚ ᱪᱟᱞᱟᱣ ᱦᱚᱸᱠᱚ ᱪᱟᱞᱟᱣ ᱫᱟᱲᱮᱭᱟᱜ ᱜᱮᱭᱟ᱾ ᱦᱮᱸ, ᱦᱮᱸ, ᱦᱮᱸ᱾ ᱦᱳᱭ, ᱱᱚᱣᱟ ᱜᱮ ᱵᱚᱞᱮ ᱠᱩᱠᱞᱤ ᱫᱚ ᱛᱟᱦᱮᱸ ᱠᱟᱱᱟ᱾ ᱟᱫᱚ ᱢᱟᱱᱮ ᱪᱤᱠᱟᱭᱱᱟ, ᱤᱧ ᱦᱚᱸ ᱟᱯᱱᱟᱨ ᱵᱤᱪᱟᱹᱨ ᱮᱢᱤᱧ ᱢᱮᱱᱮᱫ ᱛᱟᱦᱮᱸᱫ᱾ ᱟᱫᱚᱧ ᱢᱮᱱᱫᱟ, ᱵᱟ, ᱚᱱᱟ ᱠᱷᱚᱱ ᱵᱮᱦᱛᱟᱨ ᱫᱚ ᱦᱩᱭᱩᱜᱼᱟ ᱡᱟᱦᱟᱸᱭ ᱚᱱᱠᱟ ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚᱣᱟ, ᱩᱱᱠᱩ ᱴᱷᱮᱱ ᱜᱮ ᱯᱷᱳᱱ ᱠᱟᱛᱮ ᱱᱟᱥᱮᱭᱟᱜ ᱠᱟᱹᱴᱤᱡ ᱢᱟᱨᱟᱝ ᱠᱞᱤᱯ ᱤᱧ ᱜᱟᱞᱢᱟᱨᱟᱣᱟ ᱩᱱᱠᱩ ᱥᱟᱶ ᱜᱮ, ᱟᱨ ᱚᱱᱟᱜᱤᱧ ᱱᱟᱥᱮᱭᱟᱜ ᱤᱧ ᱟᱸᱡᱚᱢ ᱟᱠᱚᱣᱟ, ᱛᱚᱵᱮ ᱵᱤᱥᱮᱥ ᱠᱚ ᱵᱩᱡᱷᱟᱹᱣᱟ ᱵᱚᱞᱮ ᱩᱱᱠᱩ ᱦᱚᱸ᱾ ᱦᱮᱸ, ᱦᱮᱸ, ᱵᱟᱝ, ᱵᱟᱝ, ᱠᱟᱱ ᱜᱮᱭᱟ᱾ ᱚᱱᱟ ᱛᱮᱜᱤᱧ ᱯᱷᱳᱱ ᱠᱮᱫᱟ ᱵᱚᱞᱮ᱾ ᱦᱮᱸ, ᱦᱮᱸ, ᱴᱷᱤᱠ, ᱴᱷᱤᱠ᱾ ᱴᱷᱤᱠ ᱜᱮᱭᱟ ᱦᱟᱸᱜ, ᱱᱚᱣᱟ ᱨᱮᱠᱚᱨᱰᱤᱝ ᱱᱟᱥᱮᱭᱟᱜ ᱤᱧ ᱪᱟᱹᱞᱩᱭ ᱛᱟᱢᱟ ᱠᱟᱹᱴᱤᱡ ᱪᱩᱞᱩᱝ᱾ ᱴᱷᱤᱠ, ᱴᱷᱤᱠ, ᱴᱷᱤᱠ᱾ ᱦᱮᱸ, ᱴᱷᱤᱠ᱾ ᱛᱚ ᱠᱚᱞ ᱨᱮᱠᱚᱨᱰᱤᱝ ᱯᱮ ᱟᱸᱡᱚᱢ ᱠᱮᱜᱼᱟ, ᱡᱟᱦᱟᱸ ᱥᱚᱢᱟᱡᱽ ᱥᱩᱥᱟᱹᱨᱤᱭᱟᱹ ᱜᱚᱢᱠᱮ ᱠᱚ ᱴᱷᱮᱱ ᱡᱟᱦᱟᱸᱧ ᱜᱟᱞᱢᱟᱨᱟᱣ ᱠᱮᱜᱼᱟ, ᱛᱚ ᱤᱧ ᱦᱚᱸ ᱩᱱᱠᱩ ᱴᱷᱮᱱ ᱟᱪᱠᱟ ᱜᱤᱧ ᱯᱷᱳᱱ ᱟᱠᱟᱫ ᱛᱟᱦᱮᱱᱟ, ᱚᱱᱟᱛᱮ ᱩᱱᱠᱩ ᱦᱚᱸ ᱯᱟᱞᱮᱱ ᱦᱩᱫᱤᱥ ᱨᱮᱱᱟᱜ ᱡᱟᱦᱟᱸ ᱚᱠᱛᱚ ᱵᱟᱠᱚ ᱧᱟᱢ ᱞᱮᱜᱼᱟ᱾ ᱛᱚ ᱩᱱᱠᱩ ᱟᱠᱚᱣᱟᱜ ᱴᱟᱴᱠᱟ ᱵᱤᱪᱟᱹᱨ ᱦᱟᱸᱜ ᱚᱱᱟ ᱤᱧ ᱠᱚ ᱞᱟᱹᱭ ᱟᱹᱫᱤᱧᱟ᱾ ᱛᱚ ᱩᱱᱠᱩ ᱥᱮᱫ ᱠᱷᱚᱱ ᱤᱧ ᱦᱚᱸ ᱠᱟᱹᱡ ᱤᱠᱟᱹᱧ ᱠᱷᱚᱡᱚᱜ ᱠᱟᱱᱟ ᱟᱯᱮ ᱧᱮᱧᱮᱞ ᱵᱚᱭᱦᱟ ᱠᱚ ᱴᱷᱮᱱ, ᱡᱮ ᱦᱩᱭ ᱫᱟᱲᱮᱭᱟᱜᱼᱟ ᱩᱱᱠᱩ ᱴᱷᱮᱱ ᱠᱷᱚᱱ ᱦᱚᱸ ᱡᱩᱫᱤ ᱨᱚᱲ ᱨᱮ ᱡᱩᱫᱤ ᱵᱷᱩᱞ ᱦᱩᱭ ᱠᱟᱱ, ᱛᱚ ᱩᱱᱠᱩ ᱦᱚᱸ ᱤᱠᱟᱹ ᱠᱚ ᱛᱟᱵᱚᱱ ᱯᱮ᱾ ᱟᱨ ᱡᱩᱫᱤ ᱥᱟᱹᱦᱤ ᱠᱚ ᱢᱮᱱᱮᱫ ᱠᱷᱟᱡ ᱢᱟ ᱱᱟᱯᱟᱭ ᱠᱟᱛᱷᱟ ᱠᱟᱱ ᱜᱮᱭᱟ᱾ ᱟᱨ ᱤᱧ ᱦᱚᱸ ᱱᱚᱝᱠᱟᱧ ᱵᱩᱡᱷᱟᱹᱣᱮᱫᱼᱟ ᱡᱮ ᱯᱟᱞᱮᱱ ᱩᱱᱠᱩ ᱥᱟᱹᱦᱤ ᱜᱮᱠᱚ ᱢᱮᱱᱮᱫᱼᱟ, ᱟᱨ ᱥᱟᱹᱦᱤ ᱠᱟᱛᱷᱟ ᱠᱟᱱ ᱜᱮᱭᱟ᱾ ᱛᱚ ᱱᱚᱝᱠᱟ ᱫᱚ ᱵᱟᱝ ᱡᱮ ᱩᱱᱤ ᱦᱟᱸᱜ ᱚᱱᱟ ᱠᱟᱛᱷᱟᱭ ᱢᱮᱱ ᱠᱮᱜᱼᱟ ᱡᱮ, ᱛᱚ ᱚᱱᱟ ᱫᱚ ᱢᱩᱪᱟᱹᱫ ᱩᱱᱤ ᱟᱭᱟᱜ ᱵᱤᱪᱟᱹᱨᱮ ᱫᱚᱦᱚ ᱠᱮᱜᱼᱟ ᱡᱮ ᱥᱚᱢᱟᱡᱽ ᱨᱮᱱ ᱦᱚᱲ ᱡᱟᱦᱟᱱᱟᱜ ᱜᱮᱠᱚ ᱢᱮᱱ, ᱢᱮᱱᱠᱷᱟᱱ ᱟᱡ ᱡᱟᱦᱟᱸᱭ ᱢᱮᱱᱮᱫᱼᱟ ᱚᱱᱟᱜᱮ ᱮᱠᱫᱚᱢ ᱥᱟᱹᱦᱤ ᱩᱛᱟᱹᱨ ᱜᱮᱛᱟᱭᱟ᱾ ᱛᱚ ᱚᱱᱟ ᱫᱚ ᱩᱱᱠᱩ ᱦᱚᱸ ᱵᱟᱠᱚ ᱢᱮᱱᱮᱫᱼᱟ, ᱢᱮᱱᱠᱷᱟᱱ ᱩᱱᱠᱩ ᱫᱚ ᱟᱠᱚᱣᱟᱜ ᱚᱯᱤᱱᱤᱭᱚᱱ ᱠᱚ ᱫᱚᱦᱚ ᱠᱮᱜᱼᱟ, ᱟᱠᱚᱣᱟᱜ ᱵᱤᱪᱟᱹᱨ ᱠᱚ ᱫᱚᱦᱚ ᱠᱮᱜᱼᱟ᱾ ᱡᱩᱫᱤ ᱫᱤᱥᱚᱢ ᱨᱮᱱ ᱦᱚᱲ ᱱᱚᱣᱟ ᱵᱤᱪᱟᱹᱨ ᱡᱩᱫᱤ ᱠᱚ ᱠᱩᱥᱤᱭᱟᱜᱼᱟ ᱛᱚ ᱱᱟᱯᱟᱭ ᱠᱟᱛᱷᱟ ᱠᱟᱱᱟ, ᱟᱨ ᱡᱩᱫᱤ ᱚᱱᱟ ᱵᱤᱪᱟᱹᱨ ᱡᱩᱫᱤ ᱵᱟᱠᱚ ᱠᱩᱥᱤᱭᱟᱜ ᱠᱟᱱᱟ, ᱟᱨᱦᱚᱸ ᱡᱩᱫᱤ ᱩᱱᱠᱩ ᱡᱟᱦᱟᱱᱟᱜ ᱟᱠᱚ ᱥᱮᱱ ᱠᱷᱚᱱ ᱡᱩᱫᱤ ᱚᱱᱠᱟᱱᱟᱜ ᱠᱟᱛᱷᱟ ᱡᱩᱫᱤ ᱠᱚ ᱦᱩᱫᱤᱥ ᱥᱮᱴᱮᱨ ᱫᱟᱲᱮᱭᱟᱜ ᱠᱟᱱᱟ ᱡᱮ ᱵᱟᱝᱜᱮ ᱥᱤ ᱫᱚᱨᱠᱟᱨ ᱠᱟᱱ ᱛᱟᱠᱚᱣᱟ ᱟᱭᱳ ᱦᱚᱲ ᱫᱚ, ᱛᱚ ᱚᱱᱟ ᱦᱚᱸ ᱫᱤᱥᱚᱢ ᱦᱚᱲ ᱚᱱᱟ ᱠᱚᱢᱮᱱᱴ ᱠᱟᱛᱮ ᱟᱯᱮ ᱵᱤᱪᱟᱹᱨ ᱫᱚᱦᱚᱭ ᱛᱟᱵᱚᱱ ᱯᱮ᱾ ᱥᱮ ᱟᱨᱦᱚᱸ ᱡᱟᱦᱟᱸ ᱠᱚᱨᱮ ᱦᱚᱸ ᱱᱚᱝᱠᱟᱱᱟᱜ ᱡᱩᱫᱤ ᱜᱟᱞᱢᱟᱨᱟᱣ ᱡᱩᱫᱤ ᱦᱩᱭᱩᱜ ᱠᱟᱱᱟ, ᱛᱚ ᱚᱸᱰᱮ ᱦᱚᱸ ᱚᱱᱟ ᱠᱚ ᱟᱯᱮᱭᱟᱜ ᱜᱟᱞᱢᱟᱨᱟᱣ ᱫᱚᱦᱚᱭ ᱯᱮ, ᱫᱤᱥᱚᱢ ᱦᱚᱲ ᱥᱟᱢᱟᱝ ᱨᱮ ᱟᱯᱮ ᱦᱚᱸ ᱥᱚᱫᱚᱨ ᱯᱮ ᱡᱮ ᱥᱟᱹᱨᱤᱜᱮ ᱡᱮ ᱟᱭᱳ ᱦᱚᱲ ᱡᱟᱦᱟᱸ ᱠᱚ ᱥᱤᱭᱮᱜᱼᱟ, ᱛᱚ ᱚᱱᱟ ᱱᱮᱛᱟᱨ ᱡᱟᱦᱟᱸ ᱠᱚ ᱥᱤᱭᱮᱜᱼᱟ ᱱᱚᱣᱟ ᱴᱨᱟᱠᱴᱟᱨ ᱠᱚᱛᱮ, ᱛᱚ ᱚᱱᱟ ᱫᱚ ᱵᱷᱩᱞ ᱦᱩᱭᱩᱜ ᱠᱟᱱᱟ᱾ ᱥᱮ ᱡᱟᱦᱟᱸ ᱱᱟᱦᱮᱞ ᱠᱚᱛᱮ, ᱚᱱᱟ ᱫᱚ ᱮᱠᱫᱚᱢ ᱜᱮ ᱵᱟᱝ ᱥᱤ ᱞᱟᱹᱠᱛᱤ ᱠᱟᱱ ᱛᱟᱠᱚᱣᱟ ᱟᱭᱳ ᱦᱚᱲ ᱥᱮ ᱜᱚᱜᱚ ᱦᱚᱲ ᱥᱮ ᱠᱩᱲᱤ ᱦᱚᱲ᱾ ᱛᱚ ᱱᱚᱣᱟ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱫᱤᱥᱚᱢ ᱛᱟᱞᱟᱨᱮ ᱟᱯᱮ ᱦᱚᱸ ᱟᱯᱱᱟᱨ ᱟᱯᱱᱟᱨ ᱵᱤᱪᱟᱹᱨ ᱫᱚᱦᱚᱭ ᱛᱟᱵᱚᱱ ᱯᱮ᱾ ᱛᱚ ᱴᱷᱤᱠ ᱜᱮᱭᱟ, ᱟᱨᱦᱚᱸ ᱠᱩᱠᱞᱤ ᱦᱮᱡ ᱟᱠᱟᱱᱟ ᱟᱹᱰᱤ ᱜᱟᱱ ᱡᱮ ᱚᱱᱟ ᱡᱟᱦᱟᱸ ᱯᱟᱣᱟᱨ ᱣᱤᱰᱟᱨ ᱠᱟᱱᱟ, ᱯᱟᱣᱟᱨ ᱴᱨᱮᱞᱟᱨ ᱠᱟᱱᱟ, ᱚᱱᱟ ᱨᱮᱱᱟᱜ ᱫᱟᱢ ᱫᱚ ᱛᱤᱱᱟᱹᱜ ᱛᱤᱱᱟᱹᱜ ᱢᱮᱱᱟᱜᱼᱟ᱾ ᱛᱚ ᱚᱱᱟ ᱨᱮᱱᱟᱜ ᱵᱷᱤᱰᱤᱭᱳ ᱟᱹᱰᱤ ᱩᱥᱟᱹᱨᱟ ᱜᱮ ᱤᱧ ᱟᱹᱜᱩᱭᱮᱫ ᱛᱟᱵᱚᱱᱟ, ᱡᱟᱦᱟᱸ ᱫᱚ ᱚᱱᱟ ᱨᱮᱱᱟᱜ ᱡᱟᱦᱟᱸ ᱥᱳᱨᱩᱢ ᱠᱟᱱᱟ, ᱡᱟᱦᱟᱸ ᱨᱮᱠᱚ ᱟᱹᱠᱷᱨᱤᱧᱮᱜᱼᱟ, ᱚᱸᱰᱮ ᱜᱮ ᱤᱧ ᱥᱮᱱᱚᱜ ᱠᱟᱱᱟ ᱟᱨ ᱥᱮᱱ ᱠᱟᱛᱮ ᱚᱱᱟ ᱨᱮᱱᱟᱜ ᱫᱟᱢ ᱟᱯᱮᱧ ᱵᱟᱰᱟᱭ ᱦᱚᱪᱚ ᱯᱮᱭᱟ ᱡᱮ ᱚᱠᱟ ᱫᱚ ᱚᱠᱟ ᱠᱳᱢᱯᱟᱱᱤ ᱨᱮᱱᱟᱜ ᱠᱟᱱᱟ, ᱚᱠᱟ ᱠᱳᱢᱯᱟᱱᱤ ᱨᱮᱱᱟᱜ ᱫᱚ ᱱᱟᱯᱟᱭᱟ᱾ ᱩᱱᱤ ᱥᱮᱱ ᱠᱷᱚᱱ ᱡᱟᱦᱟᱸᱭᱟᱜ ᱱᱚᱰᱮ ᱥᱳᱨᱩᱢ ᱢᱮᱱᱟᱜᱼᱟ, ᱟᱞᱮ ᱥᱩᱨ ᱧᱚᱜ ᱨᱮᱜᱮ ᱢᱮᱱᱟᱜᱼᱟ ᱦᱟᱸᱜ, ᱚᱸᱰᱮᱧ ᱥᱮᱱᱚᱜᱼᱟ ᱟᱨ ᱥᱮᱱ ᱠᱟᱛᱮ ᱟᱯᱮ ᱚᱱᱟ ᱨᱮᱱᱟᱜ ᱫᱟᱢ ᱠᱚᱧ ᱵᱟᱰᱟᱭ ᱦᱚᱪᱚ ᱯᱮᱭᱟ, ᱚᱱᱟ ᱢᱮᱥᱤᱱ ᱵᱟᱵᱚᱫ ᱛᱮ, ᱯᱟᱣᱟᱨ ᱣᱤᱰᱟᱨ ᱵᱟᱵᱚᱫ ᱛᱮᱧ ᱵᱟᱰᱟᱭ ᱦᱚᱪᱚ ᱯᱮᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱤᱱᱟᱹᱜ ᱢᱟᱨᱟᱝ ᱜᱮ ᱛᱟᱦᱮᱸ ᱠᱟᱱᱟ᱾ ᱛᱚ ᱟᱨᱦᱚᱸ ᱡᱩᱫᱤ ᱟᱯᱮᱭᱟᱜ ᱢᱚᱱᱮᱨᱮ ᱡᱟᱦᱟᱱᱟᱜ ᱠᱩᱠᱞᱤ ᱢᱮᱱᱟᱜᱼᱟ, ᱛᱚ ᱟᱯᱮ ᱱᱚᱣᱟ ᱠᱚᱢᱮᱱᱴ ᱛᱟᱞᱟ ᱛᱮᱯᱮ ᱠᱩᱞᱤ ᱫᱟᱲᱮᱭᱟᱹᱧᱟ, ᱚᱱᱟ ᱨᱮᱱᱟᱜ ᱡᱚᱵᱟᱵ ᱦᱚᱸ ᱮᱢ ᱨᱮᱱᱟᱜ ᱤᱧ ᱠᱩᱨᱩᱢᱩᱴᱩᱭ ᱛᱟᱵᱚᱱᱟ᱾ ᱢᱟ ᱡᱚᱦᱟᱨ᱾